ᱯᱮᱜᱟᱥᱟᱥ ᱢᱟᱢᱞᱟ ᱤᱫᱤ ᱠᱟᱛᱮ ᱪᱟᱞᱟᱜ ᱠᱟᱱᱟ ᱠᱟᱛᱷᱟ ᱨᱟᱯᱟᱪᱟᱜ᱾ 3 ᱢᱟᱦᱟ ᱞᱟᱹᱜᱤᱫ ᱟᱥᱛᱟᱜᱤᱛ ᱛᱟᱦᱮᱸ ᱠᱟᱱᱟ ᱢᱚᱱᱥᱩᱱ ᱥᱚᱛᱨᱚ᱾ ᱛᱤᱦᱤᱧ ᱠᱤᱪᱷᱩ ᱜᱷᱟᱹᱲᱤᱡ ᱠᱷᱚᱱ ᱜᱮ ᱮᱛᱚᱦᱚᱵᱚᱜ ᱞᱟᱹᱜᱤᱫ ᱥᱚᱛᱨᱚ᱾ ᱢᱚᱢᱚᱛᱟ ᱵᱮᱱᱟᱨᱡᱤᱭᱟᱜ ᱫᱟᱹᱵᱤ, ᱯᱮᱜᱟᱥᱟᱥ ᱫᱚ ᱵᱚᱦᱚᱜ ᱨᱮᱱᱟᱜ ᱥᱟᱱᱟᱢ ᱠᱟᱛᱷᱟᱭ ᱥᱠᱮᱱᱤᱝᱟ, ᱚᱱᱟᱛᱮ ᱯᱷᱳᱱ ᱨᱮ ᱞᱟᱜᱟᱣ ᱠᱮᱜᱼᱟᱭ plaster. Our phone is totally tapped. Not only tapped, it is just like a recorder. They are behaving. Pegasus, dangerous, ferocious. Do you know I cannot talk to Chidambaram ji because my phone will be tapped? Sometimes, if I wish, I cannot talk to Sharad Pawar ji. I cannot talk to even Delhi Chief Minister. I cannot talk to Shiv Sena Chief Minister. I cannot talk to Andhra Pradesh Chief Minister. I cannot talk to Odisha Chief Minister. Why? What Pegasus? Instead of giving money to the poor, you are spending lots of money for spygiri, spying, beating, killing, and talking too much, doing nothing. ᱯᱮᱜᱟᱥᱟᱥ ᱢᱟᱢᱞᱟ ᱤᱫᱤ ᱠᱟᱛᱮ ᱠᱚᱝᱜᱨᱮᱥ ᱯᱟᱨᱴᱤ ᱜᱚᱴᱟ ᱫᱤᱥᱚᱢ ᱨᱮ ᱦᱩᱞᱥᱟᱹᱭ ᱠᱚ ᱵᱮᱨᱮᱫᱟ᱾ ᱥᱚᱪᱤᱱ ᱯᱟᱭᱞᱚᱴ ᱮ ᱞᱟᱹᱭ ᱟᱠᱟᱫᱟ, ᱛᱩᱝᱠᱷᱤ ᱞᱟᱹᱠᱛᱤ ᱠᱟᱱ ᱛᱟᱭᱟ ᱥᱚᱨᱠᱟᱨᱟᱜ᱾ भाई, जिसका भी किया है, बात ये नहीं है कि किसका किया है, वो तो आज मेरा है, कल तुम्हारा हो सकता है। It is a principle behind it. If you are using that software malware to inquire about information, to infringe upon privacy, it is a principle. It is not about A or B. हमने तो संस्थात्मक जो ये मुद्दा, उसको हमने इशू बनाया है। बीजेपी, कांग्रेस, जनता दल, वो that's letter issue. इसका पॉलिटिकल यूज किया, राइवल्स, ओपोनेंट, वो अलग बात है। But why and how is this being allowed? That is a moot question, and people in power have to answer for that. ᱪᱟᱹᱥᱤ ᱠᱚᱣᱟᱜ ᱦᱩᱞᱥᱟᱹᱭ ᱛᱚᱸᱜᱮ ᱨᱮᱜᱮ ᱢᱮᱱᱟᱜᱼᱟ᱾ ᱛᱤᱦᱤᱧ ᱪᱟᱹᱥᱤ ᱠᱚ ᱥᱮᱛᱟᱜ 11 ᱵᱟᱡᱮ ᱚᱠᱛᱮ ᱫᱤᱞᱞᱤ ᱨᱮᱱᱟᱜ ᱡᱚᱱᱛᱚᱨ ᱢᱚᱱᱛᱚᱨ ᱨᱮᱠᱚ ᱪᱟᱞᱟᱜᱼᱟ, ᱥᱚᱨᱠᱟᱨ ᱯᱮᱭᱟ ᱪᱟᱹᱥᱤ ᱟᱭᱤᱱ ᱵᱤᱨᱩᱫᱷ ᱯᱨᱚᱫᱚᱨᱥᱚᱱ ᱞᱟᱹᱜᱤᱫ᱾ एक ही चीज है। वहीं बैठे रहेंगे। हाँ, वहीं रहते हैं। अच्छा। पार्लियामेंट जाने का मतलब ही जंतर मंतर है। कोई गया कभी पार्लियामेंट में? उसके गेट पर गया? हम गए 2002 में, पार्लियामेंट के गेट के ताले लगाए। हम पहले आदमी हैं कि जो पार्लियामेंट के गेट के ताले लगाए 2002 में। वैसे जंतर मंतर पे ही प्रोग्राम होते हैं सब, वही पार्लियामेंट। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱫᱤᱵᱟᱹᱥᱤ ᱠᱚᱣᱟᱜ ᱠᱟᱛᱷᱟᱭ ᱨᱚᱲᱟ᱾ ᱦᱚᱠ ᱟᱹᱭᱫᱟᱹᱨ ᱞᱟᱹᱜᱤᱫ ᱞᱟᱹᱲᱦᱟᱹᱭ ᱫᱚ ᱛᱚᱸᱜᱮ ᱨᱮᱜᱮᱭ ᱫᱚᱦᱚᱭᱟ᱾ West Bengal Council of Higher Secondary ᱛᱤᱦᱤᱧ ᱠᱞᱟᱥ 12 ᱠᱚᱣᱟᱜ ᱨᱮᱡᱟᱞᱴ ᱮ ᱩᱪᱷᱟᱹᱱᱟᱭ᱾ ᱥᱴᱩᱰᱮᱱᱴ ᱟᱨ ᱟᱭᱳ ᱵᱟᱵᱟ ᱠᱚ ᱨᱮᱡᱟᱞᱴ ᱨᱮᱱᱟᱜ ᱛᱟᱺᱜᱤ ᱛᱟᱲᱟᱜ ᱨᱮ ᱢᱮᱱᱟᱜ ᱠᱚᱣᱟ᱾ ᱫᱤᱥᱚᱢ ᱨᱮ 24 ᱜᱷᱚᱱᱴᱟ ᱢᱩᱫᱽᱨᱮ 41,683 ᱜᱚᱴᱟᱝ ᱦᱚᱲ ᱠᱚᱨᱳᱱᱟ ᱟᱡᱟᱨ ᱛᱮᱠᱚ ᱥᱮᱵᱚᱲ ᱚᱪᱚ ᱟᱠᱟᱱᱟ ᱟᱨ 510 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱡᱷᱟᱲᱠᱷᱚᱸᱰ ᱨᱮᱱ ᱥᱚᱢᱟᱡᱽ ᱠᱚᱞᱭᱟᱱ ᱢᱚᱱᱛᱨᱤ ᱪᱟᱢᱯᱟᱭ ᱥᱚᱨᱮᱱ ᱛᱤᱦᱤᱧ ᱪᱟᱞᱟᱣ ᱞᱮᱱᱟᱭ ᱟᱹᱫᱤᱵᱟᱹᱥᱤ ᱠᱚᱣᱟᱜ ᱫᱷᱚᱨᱚᱢᱜᱟᱲ ᱞᱩᱜᱩᱵᱩᱨᱩ ᱨᱮ᱾ ᱚᱸᱰᱮ ᱵᱚᱸᱜᱟ ᱵᱩᱨᱩ ᱛᱟᱭᱚᱢ ᱞᱩᱜᱩᱵᱩᱨᱩ ᱨᱮᱱᱟᱜ ᱩᱛᱱᱟᱹᱣ ᱠᱟᱹᱢᱤ ᱦᱚᱨᱟ ᱞᱟᱹᱜᱤᱫ 10 ᱠᱳᱴᱤ ᱴᱟᱠᱟ ᱮᱢ ᱨᱮᱱᱟᱜ ᱠᱟᱛᱷᱟ ᱦᱚᱸᱭ ᱞᱟᱹᱭ ᱩᱪᱷᱟᱹᱱ ᱟᱠᱟᱫᱟ᱾ ᱠᱳᱞᱠᱟᱛᱟ ᱨᱮᱱᱟᱜ ᱵᱨᱤᱜᱮᱰ ᱰᱟᱹᱦᱤ ᱨᱮ ᱵᱟᱨᱭᱟ ᱜᱩᱴ ᱛᱟᱞᱟᱨᱮ ᱮᱛᱚᱦᱚᱵ ᱮᱱᱟ ᱞᱟᱹᱲᱦᱟᱹᱭ᱾ ᱫᱤᱫᱤ ᱟᱢᱨᱟ ᱠᱷᱮᱞᱛᱮ ᱪᱟᱭ ᱥᱞᱳᱜᱟᱱ ᱮᱢ ᱠᱟᱛᱮ ᱦᱩᱞᱥᱟᱹᱭ ᱨᱮᱠᱚ ᱥᱮᱞᱮᱫ ᱮᱱᱟ ᱤᱥᱴ ᱵᱮᱝᱜᱚᱞ ᱨᱮᱱ ᱠᱟᱹᱢᱤᱭᱟᱹ ᱠᱚ᱾ আমরা কেউ পালাইনি। মুখ্যমন্ত্রী মমতা বন্দ্যোপাধ্যায়। দেখুন আপনারা, আজকে 21শে জুলাই, আমরা কেউ পালাইনি। আপনি শহীদ দিবস করছেন। ᱤᱭᱩᱱᱤᱠ ᱯᱷᱟᱣᱩᱱᱰᱮᱥᱚᱱ ᱜᱚᱱᱚᱴᱷᱚᱱ ᱨᱮᱱ ᱠᱟᱹᱢᱤᱭᱟᱹ ᱠᱚ ᱨᱮᱸᱜᱮᱡ ᱜᱷᱟᱨᱚᱸᱡᱽ ᱨᱮᱱ ᱥᱮᱪᱮᱫᱤᱭᱟᱹ ᱠᱚ ᱯᱷᱨᱤ ᱛᱮ ᱱᱤᱞ ᱥᱮᱨᱢᱟ ᱞᱟᱛᱟᱨ ᱨᱮᱠᱚ ᱯᱟᱲᱦᱟᱣᱮᱫ ᱠᱚᱣᱟ᱾ So from the last year, so this is the second year, they are not going to school and they are not attached with the mainstream education. That's why they are almost going with lack of education from last 18 or 19 months. So we have planned that if we come to them and if we arrange some evening classes or afternoon classes for them, at least the attachment with the books, attachment with the educational activities may carry on.